ᱡᱚᱦᱟᱨ ᱜᱮ ᱥᱟᱱᱟᱢ ᱠᱚ, ᱟᱨ ᱤᱧ ᱜᱮ ᱥᱤᱛᱟᱹᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱥᱟᱸᱛᱨᱟᱜᱟᱹᱪᱷᱤ ᱱᱚᱣᱟ ᱮᱱᱛᱮᱫ ᱥᱟᱹᱨᱫᱤ ᱢᱟᱦᱟ ᱠᱟᱱᱟ ᱵᱟᱦᱟ᱾ ᱟᱨ ᱱᱚᱰᱮᱱᱟᱜ ᱵᱟᱦᱟ ᱧᱮᱞ ᱨᱮ ᱱᱚᱰᱮ ᱡᱷᱚᱛᱚ ᱦᱚᱲ ᱞᱮ ᱡᱟᱣᱨᱟ ᱠᱟᱱᱟ, ᱧᱟᱯᱟᱢ ᱠᱟᱱᱟᱞᱮ ᱱᱩᱠᱩᱱᱟᱜ ᱯᱮᱭᱟ ᱤᱭᱩᱴᱤᱭᱩᱵᱟᱨ᱾ ᱟᱫᱚ ᱱᱟ ᱯᱳᱭᱞᱳᱧ ᱩᱯᱨᱩᱢ ᱵᱚᱱᱟ, ᱪᱚᱞᱚ, ᱱᱩᱭ ᱧᱩᱛᱩᱢᱮ ᱞᱟᱹᱭ ᱛᱟᱭᱟ᱾ ᱡᱚᱦᱟᱨ ᱜᱮ, ᱤᱧᱟᱹᱜ ᱧᱩᱛᱩᱢ ᱫᱚ ᱯᱩᱡᱟ ᱢᱟᱭ ᱢᱩᱨᱢᱩ, ᱤᱧᱟᱹᱜ ᱪᱮᱱᱮᱞ ᱫᱚ ᱦᱩᱭᱩᱜ ᱠᱟᱱᱟ ᱯᱩᱡᱟ ᱢᱟᱭ ᱢᱩᱨᱢᱩ ᱚᱯᱷᱤᱥᱤᱭᱟᱞ᱾ ᱟᱪᱪᱷᱟ, ᱱᱩᱭ ᱵᱚᱱ ᱠᱩᱞᱤᱭᱟ, ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣᱮᱫᱼᱟ? ᱤᱧ ᱱᱚᱰᱮ ᱦᱮᱡ ᱠᱟᱛᱮ ᱯᱟᱨᱥᱚᱱᱟᱞᱤ ᱟᱹᱰᱤ ᱵᱷᱟᱜᱮᱧ ᱵᱩᱡᱷᱟᱹᱣ ᱮᱫᱟ, ᱟᱨ ᱟᱹᱰᱤ ᱱᱟᱯᱟᱭ ᱛᱮ ᱵᱚᱸᱜᱟ ᱠᱚ ᱦᱩᱭᱱᱟ, ᱮᱱᱮᱡ ᱦᱚᱸ ᱟᱹᱰᱤ ᱢᱚᱡᱽ ᱦᱩᱭᱩᱜ ᱠᱟᱱᱟ᱾ ᱟᱨ ᱧᱮᱞ ᱦᱩᱭᱩᱜᱼᱟ ᱛᱟᱨᱟᱥᱤᱧ ᱵᱮᱲᱟ ᱦᱮᱡ ᱠᱟᱛᱮ ᱪᱮᱫ ᱞᱮᱠᱟ ᱦᱩᱭᱩᱜ ᱠᱟᱱᱟ᱾ ᱛᱚ ᱱᱤᱛᱚᱜ ᱠᱤᱱᱛᱩ ᱟᱹᱰᱤ ᱞᱮ ᱨᱟᱹᱥᱠᱟᱹ ᱠᱮᱫᱟ᱾ ᱟᱨ ᱪᱮᱫ ᱞᱮᱠᱟ ᱦᱚᱲ ᱠᱚᱠᱚ ᱦᱮᱡ ᱠᱟᱱᱟ? ᱦᱚᱲ ᱫᱚ ᱠᱤᱱᱛᱩ ᱤᱧ ᱞᱟᱦᱟ ᱥᱮᱨᱢᱟ ᱦᱚᱸᱧ ᱦᱮᱡ ᱞᱮᱱᱟ, ᱞᱟᱦᱟ ᱥᱮᱨᱢᱟ ᱠᱷᱚᱱ ᱱᱚᱣᱟ ᱥᱮᱨᱢᱟ ᱠᱟᱹᱴᱤᱡ ᱡᱟᱹᱥᱛᱤ ᱠᱟᱱᱟ ᱠᱚ, ᱠᱤᱱᱛᱩ ᱚᱱᱟᱛᱮ ᱟᱹᱰᱤ ᱢᱚᱡᱽ ᱵᱩᱡᱷᱟᱹᱜ ᱠᱟᱱᱟ᱾ ᱟᱨ ᱚᱱᱟ ᱠᱷᱚᱱ ᱢᱟᱨᱟᱝ ᱠᱟᱛᱷᱟ ᱡᱮ ᱡᱟᱦᱮᱨ ᱱᱤᱭᱟᱹ ᱫᱷᱟᱣ ᱥᱤᱢᱮᱱᱴ ᱛᱮᱠᱚ ᱮᱥᱮᱫ ᱠᱟᱫᱟ, ᱛᱚ ᱚᱱᱟᱛᱮ ᱠᱤᱱᱛᱩ ᱟᱹᱰᱤ ᱢᱚᱡᱽ ᱧᱮᱞᱚᱜ ᱠᱟᱱᱟ᱾ ᱛᱚ ᱤᱧ ᱯᱟᱨᱥᱚᱱᱟᱞᱤ ᱢᱟᱱᱮ ᱥᱤᱢᱮᱱᱴ ᱛᱮ ᱮᱥᱮᱫ ᱢᱮᱱᱟᱜᱼᱟ ᱫᱷᱟᱨᱮ ᱛᱮᱫᱚ, ᱟᱨ ᱵᱷᱤᱛᱨᱤ ᱨᱮᱫᱚ ᱠᱤᱱᱛᱩ ᱦᱟᱥᱟ ᱜᱮ ᱢᱮᱱᱟᱜᱼᱟ᱾ ᱦᱟᱥᱟ ᱜᱮ ᱢᱮᱱᱟᱜᱼᱟ, ᱦᱮᱸ᱾ ᱦᱳᱭ᱾ ᱟᱨ ᱥᱤᱢᱮᱱᱴ ᱛᱮᱢ ᱮᱥᱮᱫ ᱠᱟᱜ ᱠᱷᱟᱱ ᱵᱚᱸᱜᱟ ᱵᱩᱨᱩ ᱫᱚ ᱚᱱᱟ ᱪᱮᱛᱟᱱ ᱨᱮ ᱪᱮᱫ ᱞᱮᱠᱟᱢ ᱵᱚᱸᱜᱟ ᱵᱩᱨᱩ, ᱦᱮᱸ ᱥᱮ? ᱮᱠᱫᱚᱢ, ᱮᱠᱫᱚᱢ, ᱦᱮᱸ᱾ ᱛᱚ ᱟᱨ ᱞᱟᱹᱭ ᱠᱮᱫᱟᱭ ᱱᱩᱭ ᱢᱟᱹᱭ ᱟᱭᱟᱜ ᱚᱯᱷᱤᱥᱤᱭᱟᱞ ᱪᱮᱱᱮᱞ, ᱱᱚᱣᱟ ᱥᱟᱨᱪ ᱛᱟᱭ ᱯᱮ, ᱧᱮᱞ ᱛᱟᱭ ᱯᱮ᱾ ᱦᱮᱸ᱾ ᱟᱨ ᱪᱮᱫ ᱞᱮᱠᱟ ᱱᱩᱭᱟᱜ ᱵᱷᱤᱰᱤᱭᱳ ᱠᱚᱯᱮ ᱧᱮᱞ ᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱦᱮᱸ, ᱴᱷᱤᱠ ᱜᱮᱭᱟ᱾ ᱛᱚ ᱤᱧ ᱯᱟᱦᱴᱟ ᱠᱷᱚᱱᱟᱜ ᱱᱚᱣᱟ ᱦᱩᱰᱤᱧ ᱦᱩᱰᱤᱧ ᱧᱮᱯᱮᱞ ᱧᱟᱯᱟᱢ ᱟᱹᱰᱤ ᱥᱟᱨᱦᱟᱣ᱾ ᱟᱨ ᱱᱚᱣᱟ ᱫᱷᱟᱨᱮ ᱵᱚᱱ ᱧᱮᱞᱮ ᱠᱟᱱᱟ ᱱᱤᱭᱚᱛᱤ ᱦᱟᱸᱥᱫᱟ ᱚᱯᱷᱤᱥᱤᱭᱟᱞ᱾ ᱡᱚᱦᱟᱨ ᱜᱮ᱾ ᱟᱨ ᱱᱩᱭ ᱠᱟᱹᱴᱤᱡ ᱟᱭᱟᱜ ᱩᱯᱨᱩᱢᱮ ᱞᱟᱹᱭᱟ, ᱪᱚᱞᱚ᱾ ᱡᱚᱦᱟᱨ ᱜᱮ, ᱤᱧ ᱫᱚ ᱱᱤᱭᱚᱛᱤ ᱦᱟᱸᱥᱫᱟ ᱚᱯᱷᱤᱥᱤᱭᱟᱞ ᱛᱤᱧ, ᱵᱟᱲᱟᱭ ᱜᱮᱭᱟ ᱯᱮ ᱥᱟᱱᱟᱢ ᱜᱮ᱾ ᱟᱫᱚ ᱦᱚᱸᱜᱼᱚᱭ ᱵᱟᱦᱟ ᱵᱚᱸᱜᱟ ᱱᱚᱰᱮ ᱦᱮᱡ ᱦᱩᱭ ᱠᱟᱱᱟ ᱟᱨ ᱧᱟᱯᱟᱢ ᱦᱩᱭ ᱠᱟᱱᱟ ᱡᱷᱚᱛᱚ ᱦᱚᱲ᱾ ᱱᱤᱛᱚᱜ ᱠᱷᱟᱱᱤᱠ ᱢᱟᱲᱟᱝ ᱜᱮ ᱯᱩᱡᱟᱹ ᱢᱟᱹᱦᱤ ᱵᱚᱱ ᱧᱟᱢ ᱠᱮᱫᱮᱭᱟ, ᱟᱨ ᱩᱱᱤᱭᱟᱜ ᱦᱚᱸ ᱚᱯᱷᱤᱥᱤᱭᱟᱞ, ᱱᱩᱭ ᱫᱚ ᱯᱮ ᱵᱟᱲᱟᱭ ᱜᱮᱭᱟ, ᱟᱨ ᱤᱧᱟᱹᱜ ᱫᱚ ᱱᱤᱭᱚᱛᱤ ᱦᱟᱸᱥᱫᱟ ᱚᱯᱷᱤᱥᱤᱭᱟᱞ᱾ ᱛᱚ ᱧᱮᱞ ᱛᱟᱵᱚᱱ ᱯᱮ᱾ ᱟᱨ ᱱᱚᱰᱮ ᱦᱮᱡ ᱠᱟᱛᱮ ᱟᱢ ᱪᱮᱫ ᱞᱮᱠᱟᱢ ᱵᱩᱡᱷᱟᱹᱣᱮᱫᱼᱟ? ᱟᱹᱰᱤ ᱨᱟᱹᱥᱠᱟᱹ᱾ ᱢᱟᱱᱮ ᱱᱚᱰᱮ ᱨᱟᱹᱥᱠᱟᱹ ᱫᱚ ᱵᱩᱡᱷᱟᱹᱜ ᱠᱟᱱ ᱜᱮᱭᱟ, ᱢᱮᱱᱠᱷᱟᱱ ᱠᱩᱲᱤ ᱦᱚᱯᱚᱱ ᱠᱚᱲᱟ ᱦᱚᱯᱚᱱ ᱥᱚᱢᱟᱱ ᱛᱮ ᱚᱠᱟ ᱞᱮᱠᱟ ᱠᱚ ᱨᱟᱹᱥᱠᱟᱹᱭᱮᱫᱼᱟ? ᱥᱚᱢᱟᱱ ᱛᱮᱫᱚ ᱠᱩᱲᱤ ᱦᱚᱯᱚᱱ ᱜᱮ ᱡᱟᱹᱥᱛᱤᱧ ᱧᱮᱞᱮᱫ ᱠᱚᱣᱟ ᱱᱚᱰᱮ ᱠᱚ ᱨᱟᱹᱥᱠᱟᱹᱭᱮᱫᱟ᱾ ᱛᱚ ᱠᱚᱲᱟ ᱦᱚᱯᱚᱱ ᱫᱚ ᱩᱱᱟᱹᱜ ᱮᱠᱴᱟ ᱫᱚ ᱵᱟᱹᱧ ᱧᱮᱧᱟᱢᱮᱫ ᱠᱚᱣᱟ, ᱢᱮᱱᱟᱜ ᱫᱚ ᱢᱮᱱᱟᱜ ᱠᱚᱣᱟ, ᱦᱟᱸᱰᱮ ᱱᱟᱰᱮ ᱠᱚ ᱫᱩᱲᱩᱵ ᱵᱟᱲᱟ ᱟᱠᱟᱱᱟ, ᱢᱮᱱᱠᱷᱟᱱ ᱠᱩᱲᱤ ᱦᱚᱯᱚᱱ ᱫᱚ ᱟᱹᱰᱤ ᱡᱟᱸᱠ ᱡᱚᱢᱚᱠ ᱜᱮᱠᱚ ᱪᱷᱩᱴᱟᱹᱣ ᱠᱟᱱᱟ᱾ ᱦᱳᱭ, ᱦᱳᱭ, ᱧᱮᱞᱮᱫ ᱠᱚᱣᱟ ᱥᱟᱹᱨᱤᱜᱮ, ᱢᱟᱱᱮ ᱠᱩᱲᱤ ᱦᱚᱯᱚᱱ ᱫᱚ ᱡᱟᱦᱟᱸ ᱞᱮᱠᱟᱱ ᱠᱚᱜᱮ ᱮᱱᱛᱮᱫ ᱮᱱᱮᱡ ᱥᱮᱨᱮᱧ ᱫᱟᱠᱚ ᱠᱟᱹᱴᱤᱡ ᱠᱚ ᱢᱟᱨᱟᱝ ᱠᱚ, ᱟᱨ ᱠᱚᱲᱟ ᱦᱚᱯᱚᱱ ᱫᱚ ᱚᱱᱟ ᱦᱤᱥᱟᱹᱵ ᱛᱮ ᱡᱟᱦᱟᱸ ᱞᱮᱠᱟ ᱮᱱᱛᱮ ᱠᱚ ᱫᱤᱥᱚᱢ ᱠᱚᱨᱮ ᱠᱚ ᱫᱚᱱᱟ, ᱟᱨ ᱚᱱᱠᱟ ᱦᱤᱥᱟᱹᱵ ᱫᱚ ᱱᱚᱰᱮ ᱫᱚ ᱠᱚᱲᱟ ᱦᱚᱯᱚᱱᱟᱜ ᱮᱱᱮᱡ ᱫᱚ ᱵᱟᱝ ᱧᱮᱞ ᱦᱩᱭ ᱞᱮᱱᱟ ᱟᱨᱠᱤ᱾ ᱟᱫᱚ ᱚᱱᱟ ᱫᱚ ᱠᱷᱟᱱ ᱵᱟᱝ ᱞᱟᱹᱭᱚᱜ ᱠᱟᱱᱟ᱾ ᱟᱫᱚ ᱢᱮᱱᱟᱜ ᱫᱚ ᱢᱮᱱᱟᱜ ᱠᱚᱣᱟ, ᱠᱷᱟᱱ ᱧᱮᱞ ᱠᱚᱣᱟ ᱵᱚᱱ ᱱᱟᱜ ᱠᱷᱟᱱ ᱦᱟᱯᱮ, ᱟᱨᱚ ᱛᱟᱨᱟᱥᱤᱧ ᱵᱮᱲᱟ, ᱟᱫᱚ ᱱᱚᱣᱟ ᱫᱚ ᱚᱱᱟ ᱵᱟᱹᱥᱭᱟᱹᱢ ᱵᱮᱲᱟ ᱛᱚ, ᱟᱫᱚ ᱠᱟᱹᱴᱤᱡ ᱥᱤᱛᱩᱝ ᱦᱚᱸ ᱥᱤᱛᱩᱝ ᱠᱟᱱ ᱜᱮᱭᱟ᱾ ᱥᱤᱛᱩᱝ ᱠᱟᱱ ᱜᱮᱭᱟ᱾ ᱟᱫᱚ ᱢᱮᱱᱟᱜ ᱫᱚ ᱢᱮᱱᱟᱜ ᱠᱚᱣᱟ, ᱫᱚᱱᱟ ᱠᱚ ᱱᱟᱜ ᱠᱷᱟᱱ, ᱟᱨ ᱛᱟᱺᱜᱤ ᱛᱟᱲᱟᱜ ᱨᱮᱵᱚᱱ ᱛᱟᱦᱮᱱᱟ ᱮᱠᱫᱚᱢ ᱫᱷᱤᱱᱟᱹᱝ ᱛᱟᱨᱟᱥᱤᱧ᱾ ᱟᱨ ᱤᱧ ᱯᱟᱦᱴᱟ ᱠᱷᱚᱱᱟᱜ ᱢᱟᱹᱭ ᱱᱤᱭᱚᱛᱤ ᱦᱟᱸᱥᱫᱟ, ᱟᱹᱰᱤᱜᱟᱱ ᱥᱟᱨᱦᱟᱣ ᱤᱧ ᱮᱢᱟᱭ ᱠᱟᱱᱟ᱾ ᱟᱨ ᱥᱟᱹᱨᱤᱜᱮ, ᱥᱮᱛᱟᱜ ᱨᱮᱞᱮ ᱦᱮᱡ ᱠᱟᱱᱟ, ᱟᱫᱚ ᱵᱟᱝ ᱡᱚᱢ ᱠᱟᱛᱮ ᱜᱮᱞᱮ ᱦᱮᱡ ᱠᱟᱱᱟ ᱛᱚ, ᱫᱟᱜ ᱦᱚᱸ ᱵᱟᱞᱮ ᱧᱩ ᱠᱟᱫᱟ, ᱟᱫᱚ ᱫᱟᱜ ᱠᱚ ᱛᱮᱛᱟᱝ ᱮᱫ ᱞᱮᱭᱟ, ᱱᱤᱛᱚᱜ ᱫᱚ ᱚᱲᱟᱜ ᱞᱮ ᱪᱟᱞᱟᱜᱼᱟ᱾ ᱴᱷᱤᱠ ᱜᱮᱭᱟ, ᱟᱨ ᱪᱚᱞᱚ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱨ ᱱᱚᱛᱮ ᱨᱮ ᱧᱮᱞᱮᱫ ᱠᱚᱣᱟ ᱯᱮ ᱫᱚᱢᱮᱞ ᱫᱚᱢᱮᱞ ᱠᱚ ᱡᱟᱣᱨᱟ ᱠᱟᱱᱟ ᱠᱚ᱾ ᱟᱨ ᱱᱚᱣᱟ ᱫᱚ ᱵᱟᱹᱥᱭᱟᱹᱢ ᱵᱮᱲᱟ ᱨᱮᱱᱟᱜ, ᱟᱨ ᱥᱮᱛᱟᱜ ᱵᱮᱲᱟ, ᱟᱨ ᱱᱟᱜ ᱛᱟᱨᱟᱥᱤᱧ ᱯᱮ ᱟᱨᱚ ᱯᱮ ᱧᱮᱞᱟ, ᱟᱨ ᱦᱤᱡᱩᱜ ᱛᱟᱵᱚᱱ ᱯᱮ᱾ ᱟᱨ ᱦᱚᱸᱜᱼᱚᱭ ᱱᱟ ᱱᱤᱛᱚᱜ ᱫᱚ ᱵᱚᱸᱜᱟ ᱵᱩᱨᱩ ᱜᱮ ᱪᱟᱞᱟᱜ ᱠᱟᱱᱟ ᱟᱨᱠᱤ, ᱟᱨ ᱮᱱᱮᱡ ᱦᱚᱸ ᱮᱱᱮᱡ ᱦᱩᱭᱩᱜ ᱠᱟᱱᱟ ᱟᱨ ᱵᱚᱸᱜᱟ ᱵᱩᱨᱩ ᱦᱚᱸ ᱪᱟᱞᱟᱜ ᱠᱟᱱᱟ᱾ ᱟᱨ ᱥᱟᱶᱛᱮ ᱛᱟᱦᱮᱱ ᱯᱮ᱾ ᱟᱯᱮ ᱫᱚ ᱨᱟᱹᱥᱠᱟᱹ ᱵᱟᱯᱮ ᱵᱩᱡᱷᱟᱹᱣᱮᱫᱼᱟ ᱥᱮ ᱪᱮᱫ? ᱦᱮᱸ? ᱵᱩᱡᱷᱟᱹᱣ ᱫᱟᱞᱮ᱾ ᱟᱫᱚ ᱯᱮ ᱛᱤᱸᱜᱩ ᱟᱠᱟᱱ ᱫᱚ? ᱦᱮᱸ, ᱮᱱᱮᱡᱟᱞᱮ᱾ ᱮᱱᱮᱡ ᱯᱮ ᱫᱚ? ᱦᱮᱸ? ᱮᱱᱮᱡᱟᱞᱮ, ᱮᱱᱮᱡᱟᱞᱮ᱾ ᱫᱚᱫᱚ ᱮᱱᱮᱡ ᱯᱮ ᱫᱚ? ᱦᱚᱸᱜᱼᱚᱭ ᱱᱩᱠᱩ ᱠᱚ ᱢᱟᱥᱮ, ᱱᱩᱜᱼᱩᱭ ᱱᱩᱭ ᱦᱚᱯᱚᱱ ᱦᱚᱯᱚᱱᱤᱡ ᱦᱮᱡ ᱟᱠᱟᱱᱟᱭ᱾ ᱢᱟᱹᱭ ᱛᱟᱵᱚ, ᱵᱤᱴᱤ ᱛᱟᱵᱚ, ᱜᱚᱲᱚᱢ ᱠᱩᱲᱤ, ᱡᱟᱦᱟᱱᱤᱡ ᱜᱮ ᱦᱩᱭᱩᱜᱼᱟ, ᱵᱟᱝ ᱥᱮ? ᱨᱟᱹᱥᱠᱟᱹ ᱟᱠᱟᱱᱟᱭ ᱱᱩᱭ ᱦᱚᱸ᱾ ᱟᱯᱮ ᱫᱚ ᱚᱠᱟ ᱥᱮᱫ ᱨᱮᱯᱮ ᱛᱟᱦᱮᱱᱟ? ᱟᱯᱮ ᱫᱚ ᱚᱠᱟ ᱥᱮᱫ ᱨᱮᱯᱮ ᱛᱟᱦᱮᱱᱟ? ᱦᱮᱸ, ᱦᱟᱱᱟ ᱤᱭᱟᱹ ᱵᱟᱝᱥᱟᱲᱟ? ᱨᱚᱛ ᱢᱟᱴᱷ ᱥᱮᱫ ᱠᱚ ᱞᱟᱹᱭ ᱫᱚ᱾ ᱚ, ᱚᱱᱛᱮ ᱨᱮ? ᱟᱪᱪᱷᱟ᱾ ᱛᱟᱯᱚᱨᱮ ᱦᱟᱸᱜ ᱱᱩᱭ ᱢᱤᱫᱴᱟᱝ ᱦᱚᱯᱚᱱ ᱦᱚᱯᱚᱱᱤᱡ, ᱱᱩᱭ ᱦᱚᱸ ᱪᱮᱫ ᱞᱮᱠᱟ ᱨᱟᱹᱥᱠᱟᱹ ᱠᱟᱱᱟ ᱢᱟᱥᱮ? ᱱᱚᱜᱼᱚᱭ ᱛᱟᱵᱚ ᱵᱤᱴᱤ, ᱢᱟ ᱠᱚᱭᱚᱜ ᱮᱫᱟᱭ, ᱟᱛᱮᱱ ᱥᱮᱬᱟᱭᱮᱫᱟ ᱱᱤᱛᱚᱜ ᱠᱷᱚᱱᱟᱜ᱾ ᱦᱮᱸ, ᱵᱟᱦᱟ ᱞᱮᱠᱟᱱ ᱫᱤᱱ ᱨᱮ ᱵᱟᱠᱚ ᱨᱟᱹᱥᱠᱟᱹᱜ ᱠᱷᱟᱱ ᱟᱨ ᱛᱤᱥ ᱠᱚ ᱨᱟᱹᱥᱠᱟᱹᱜᱼᱟ? ᱛᱤᱥ ᱠᱚ ᱨᱟᱹᱥᱠᱟᱹᱜᱼᱟ? ᱟᱨ ᱥᱮᱨᱢᱟ ᱨᱮ ᱢᱤᱫ ᱫᱷᱟᱣ ᱦᱤᱡᱩᱜᱼᱟ᱾ ᱢᱟᱹᱭ ᱛᱟᱹᱠᱤᱱ? ᱦᱮᱡ ᱟᱠᱟᱱᱟ ᱦᱟᱱᱛᱮ᱾ ᱚ, ᱚ᱾ ᱛᱚ, ᱱᱚᱜᱼᱚ ᱱᱚᱝᱠᱟ ᱠᱚ ᱡᱟᱣᱨᱟ ᱟᱠᱟᱱ ᱛᱟᱵᱚᱱᱟ᱾ ᱟᱨ ᱧᱮᱞᱮᱫ ᱠᱚᱣᱟ ᱯᱮ ᱱᱚᱛᱮ ᱠᱟᱹᱴᱤᱡ ᱠᱟᱹᱴᱤᱡ ᱜᱤᱫᱽᱨᱟᱹ ᱟᱹᱜᱩ ᱠᱟᱛᱮ ᱠᱚ ᱦᱮᱡ ᱠᱟᱱᱟ᱾ ᱡᱚᱛᱚ ᱦᱚᱲᱟᱜ ᱜᱮ ᱨᱟᱹᱥᱠᱟᱹ᱾ ᱵᱚᱪᱷᱚᱨ ᱨᱮ ᱥᱮᱨᱢᱟ ᱯᱩᱨᱟᱹᱣ ᱢᱤᱫᱴᱟᱝ ᱟᱵᱚᱣᱟᱜ ᱵᱟᱦᱟ ᱯᱚᱨᱚᱵᱽ ᱠᱟᱱ ᱛᱟᱵᱚᱱᱟ᱾ ᱟᱫᱚ ᱡᱟᱦᱟᱸ ᱨᱮᱜᱮ ᱵᱚᱱ ᱛᱟᱦᱮᱱ, ᱱᱚᱣᱟ ᱫᱚ ᱱᱟᱜ ᱠᱚᱨᱟᱣ ᱜᱮ ᱦᱩᱭᱩᱜᱼᱟ, ᱵᱟᱠᱷᱟᱱ ᱟᱵᱚᱣᱟᱜ ᱥᱟᱶᱛᱟ ᱪᱮᱫ ᱞᱮᱠᱟ ᱛᱮᱵᱚᱱ ᱡᱤᱭᱟᱹᱲ ᱫᱚᱦᱚᱭᱟ? ᱛᱚ ᱚᱱᱠᱟᱜᱮ ᱱᱚᱛᱮ ᱨᱮᱵᱚᱱ ᱧᱮᱞ ᱠᱚᱣᱟ ᱠᱟᱹᱴᱤᱡ ᱠᱟᱹᱴᱤᱡ ᱮᱱᱛᱮ ᱜᱤᱫᱽᱨᱟᱹ ᱟᱛᱮ ᱠᱚ ᱦᱮᱡ ᱠᱟᱱᱟ ᱠᱚ, ᱟᱹᱜᱩ ᱠᱟᱜ ᱠᱚᱣᱟ ᱠᱚ᱾ ᱟᱨ ᱛᱟᱨᱯᱚᱨᱮ ᱱᱚᱝᱠᱟᱛᱮ ᱤᱧᱤᱧ ᱛᱟᱲᱟᱢ ᱮᱫᱟ ᱟᱨᱤᱧ ᱧᱮᱞ ᱤᱫᱤᱭᱮᱫ ᱠᱚᱣᱟ᱾ ᱟᱨ ᱚᱠᱚᱭ ᱚᱠᱚᱭ, ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾ ᱟᱨ ᱱᱩᱭ ᱵᱟᱵᱟ ᱦᱚᱲ ᱱᱟᱜ ᱠᱷᱟᱱ ᱡᱟᱦᱟᱸᱭ ᱵᱚᱱ ᱧᱮᱞᱮ ᱠᱟᱱᱟ, ᱱᱩᱭ ᱫᱚ ᱱᱟᱜ ᱞᱟᱦᱟ ᱛᱮᱱᱤᱡ ᱯᱟᱨᱟᱱᱤᱠ ᱵᱟᱵᱟᱭ ᱛᱟᱦᱮᱸ ᱠᱟᱱ ᱛᱟᱵᱚᱱᱟ᱾ ᱟᱨ ᱩᱱᱤ ᱥᱟᱞᱟᱜ ᱛᱮ ᱱᱩᱭ ᱱᱟᱜ, ᱩᱱᱤ ᱫᱚ ᱵᱟᱞᱟᱛ ᱠᱚᱲᱟ ᱛᱟᱭ ᱟᱨᱠᱤ, ᱢᱟᱱᱮ ᱱᱩᱭ ᱦᱚᱯᱚᱱ ᱮᱨᱟ ᱱᱟᱜ ᱟᱹᱜᱩ ᱠᱟᱫᱮᱭᱟ ᱟᱨᱠᱤ᱾ ᱟᱫᱚ ᱵᱟᱞᱟᱭᱟ ᱠᱤᱱ ᱡᱚᱲ ᱠᱟᱱᱟ ᱱᱚᱰᱮ᱾ ᱪᱮᱫ ᱞᱮᱠᱟ ᱵᱤᱱ ᱵᱩᱡᱷᱟᱹᱣ ᱮᱫᱟ? ᱢᱟᱱᱮ ᱱᱚᱰᱮᱱᱟᱜ ᱧᱮᱞ ᱠᱟᱛᱮ ᱟᱨᱠᱤ, ᱡᱮᱦᱮᱛᱩ ᱥᱚᱦᱚᱨ ᱵᱟᱡᱟᱨ ᱨᱮ, ᱟᱫᱚ ᱱᱩᱠᱤᱱ ᱵᱟᱞᱟᱭᱟ ᱠᱤᱱ ᱞᱟᱹᱭᱟ ᱚᱠᱟ ᱞᱮᱠᱟ ᱠᱤᱱ ᱵᱩᱡᱽ ᱮᱫᱟ, ᱚᱠᱟ ᱞᱮᱠᱟ ᱠᱤᱱ ᱟᱴᱠᱟᱨ ᱮᱫᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱟᱨ ᱠᱟᱹᱴᱤᱡ ᱧᱩᱛᱩᱢ ᱞᱟᱹᱭ ᱵᱤᱱ, ᱧᱩᱛᱩᱢ᱾ ᱧᱩᱛᱩᱢ ᱫᱚ ᱨᱟᱢᱪᱚᱸᱫᱽᱨᱚ ᱦᱟᱸᱥᱫᱟ᱾ ᱟᱪᱪᱷᱟ᱾ ᱦᱳᱭ᱾ ᱟᱹᱞᱤᱧ ᱫᱚ ᱞᱟᱦᱟ ᱫᱚ ᱯᱟᱨᱟᱱᱤᱠ ᱞᱤᱧ ᱛᱟᱦᱮᱸ ᱠᱟᱱ ᱛᱟᱦᱮᱸ ᱫᱚ᱾ ᱟᱪᱪᱷᱟ᱾ ᱦᱳᱭ᱾ ᱟᱫᱚ ᱞᱟᱦᱟ ᱞᱮᱠᱟ ᱜᱮ ᱠᱚᱨᱟᱣ ᱦᱩᱭᱩᱜ ᱠᱟᱱᱟ, ᱱᱟᱯᱟᱭ ᱜᱮ ᱵᱩᱡᱷᱟᱹᱜ ᱠᱟᱱᱟ᱾ ᱟᱪᱪᱷᱟ᱾ ᱱᱤᱛᱚᱜ ᱦᱚᱲᱢᱚ ᱠᱚ ᱪᱮᱫ ᱞᱮᱠᱟ ᱱᱤᱛᱚᱜ ᱫᱚ? ᱱᱤᱛᱚᱜ ᱦᱚᱲᱢᱚ ᱠᱚ ᱱᱟᱯᱟᱭ ᱜᱮ ᱢᱚᱴᱟᱢᱩᱴᱤ ᱪᱟᱞᱟᱜ ᱠᱟᱱᱟ᱾ ᱟᱪᱪᱷᱟ᱾ ᱟᱨ ᱱᱚᱛᱮ ᱨᱮ ᱱᱩᱭ ᱯᱟᱨᱟᱱᱤᱠ ᱵᱟᱵᱟ ᱨᱮᱱ ᱜᱮ ᱡᱟᱦᱟᱸᱭ ᱮᱱᱛᱮ ᱵᱟᱞᱟᱭᱟ ᱠᱟᱱᱟ ᱠᱤᱱ, ᱟᱨ ᱩᱱᱠᱤᱱ ᱦᱚᱸ ᱱᱚᱰᱮ ᱦᱮᱡ ᱠᱟᱛᱮ ᱚᱠᱟ ᱞᱮᱠᱟ ᱠᱤᱱ ᱵᱩᱡᱷᱟᱹᱣ ᱮᱫᱟ, ᱠᱟᱹᱴᱤᱡ ᱞᱟᱹᱭᱟᱫ ᱵᱤᱱ᱾ ᱡᱚᱦᱟᱨ ᱜᱮ, ᱧᱩᱛᱩᱢ ᱠᱟᱹᱴᱤᱡ ᱞᱟᱹᱭ ᱵᱤᱱ᱾ ᱞᱚᱠᱠᱷᱚᱱ ᱦᱮᱢᱵᱨᱚᱢ᱾ ᱟᱪᱪᱷᱟ, ᱚᱠᱟ ᱨᱮ ᱛᱟᱵᱤᱱ ᱟᱹᱵᱤᱱ ᱚᱲᱟᱜ ᱟᱨᱠᱤ? ᱚᱲᱟᱜ ᱫᱚ ᱚᱱᱠᱟ ᱡᱟᱱᱟᱢ ᱚᱲᱟᱜ ᱫᱚ ᱦᱟᱸᱰᱮ ᱩᱲᱤᱥᱥᱟ ᱜᱮ᱾ ᱟᱪᱪᱷᱟ᱾ ᱛᱟᱞᱢᱟ, ᱜᱤᱫᱤ ᱛᱟᱞᱢᱟ᱾ ᱟᱫᱚ ᱱᱟᱜ ᱠᱷᱟᱱ ᱟᱫᱚ ᱫᱤᱥᱚᱢ ᱥᱮᱫ ᱞᱮᱠᱟ ᱫᱚ ᱟᱵᱚ ᱫᱚ ᱚᱱᱠᱟ ᱫᱚ ᱡᱟᱸᱠ ᱡᱚᱢᱚᱠ ᱫᱚ ᱱᱚᱛᱮ ᱫᱚ ᱵᱟᱝ ᱦᱩᱭᱩᱜᱼᱟ᱾ ᱟᱫᱚ ᱡᱚᱛᱚ ᱴᱩᱠᱩ ᱮᱱᱦᱚᱸ ᱱᱟᱯᱟᱭ ᱜᱮ ᱵᱩᱡᱷᱟᱹᱜ ᱠᱟᱱᱟ᱾ ᱦᱮᱸ, ᱱᱚᱰᱮ ᱠᱷᱚᱱ ᱢᱟ ᱟᱹᱰᱤ ᱜᱚᱴᱟ ᱯᱟᱲᱟ ᱨᱮᱱ ᱵᱚ ᱦᱮᱡ ᱟᱠᱟᱱᱟ᱾ ᱦᱳᱭ, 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 ᱦᱳᱭ᱾ ᱟᱫᱚ ᱱᱚᱰᱮ ᱱᱚᱜᱼᱚ ᱱᱚᱝᱠᱟ ᱱᱚᱣᱟ ᱠᱚᱨᱮ ᱛᱚᱵᱚᱱ ᱧᱟᱯᱟᱢᱟ, ᱦᱮᱸ ᱥᱮ ᱠᱟᱱ? ᱟᱨ ᱱᱚᱛᱮ ᱨᱮ ᱧᱮᱞᱮ ᱠᱟᱱᱟ ᱵᱚᱱ ᱵᱟᱞᱟ ᱠᱩᱲᱤ᱾ ᱵᱟᱞᱟ ᱠᱩᱲᱤ᱾ ᱟᱫᱚ ᱵᱟᱞᱟ ᱠᱩᱲᱤ ᱟᱫᱚ ᱪᱮᱫ ᱞᱮᱠᱟᱭ ᱵᱩᱡᱷᱟᱹᱣ ᱮᱫᱟ ᱱᱚᱛᱮ ᱨᱮ ᱦᱮᱡ ᱠᱟᱛᱮ? ᱟᱹᱰᱤ ᱨᱚᱢᱚᱡᱽ ᱜᱮ ᱵᱩᱡᱷᱟᱹᱜ ᱠᱟᱱᱟ᱾ ᱟᱹᱰᱤ ᱨᱚᱢᱚᱡᱽ ᱜᱮ ᱵᱟᱝ? ᱦᱳᱭ, ᱟᱹᱰᱤ ᱨᱚᱢᱚᱡᱽ ᱜᱮ ᱵᱩᱡᱷᱟᱹᱜ ᱠᱟᱱᱟ᱾ ᱦᱳᱭ᱾ ᱟᱫᱚ ᱟᱠᱷᱲᱟ ᱥᱮᱫ ᱜᱮ᱾ ᱟᱨ ᱱᱚᱜᱼᱚᱭ ᱱᱟᱜ ᱡᱟᱦᱟᱸᱭ ᱠᱤᱢᱤᱱ ᱛᱟᱞᱮ, ᱱᱩᱭ ᱛᱟᱨᱟᱱ ᱵᱟᱹᱦᱩ ᱟᱨᱠᱤ᱾ ᱟᱫᱚ ᱱᱩᱭ ᱜᱮ ᱱᱟᱜ ᱠᱷᱟᱱ ᱱᱩᱭ ᱯᱟᱨᱟᱱᱤᱠ ᱵᱟᱵᱟ ᱱᱟᱜ ᱠᱤᱢᱤᱱ ᱟᱠᱟᱫᱮᱭᱟ, ᱢᱟᱨᱟᱝᱤᱡ ᱵᱟᱹᱦᱩ ᱠᱟᱱᱟᱭ᱾ ᱟᱨ ᱦᱳᱭ, ᱧᱩᱛᱩᱢ ᱠᱟᱹᱴᱤᱡ ᱞᱟᱹᱭ ᱢᱮ᱾ ᱥᱩᱨᱵᱟᱞᱤ ᱦᱟᱸᱥᱫᱟ᱾ ᱚ, ᱱᱩᱠᱤᱱ ᱫᱚ ᱱᱟᱜ ᱪᱮᱫ ᱠᱤᱱ ᱪᱤᱠᱟᱹᱭᱟ ᱠᱟᱹᱴᱤᱡ ᱢᱟ ᱞᱟᱹᱭ ᱵᱤᱱ? ᱟᱹᱞᱤᱧ ᱵᱮᱝᱠ ᱨᱮ ᱦᱮᱱᱟᱜ ᱞᱤᱧᱟ᱾ ᱟᱪᱪᱷᱟ, ᱟᱪᱪᱷᱟ, ᱚᱠᱟᱨᱮ? ᱯᱟᱧᱡᱟᱵᱽ ᱱᱮᱥᱱᱟᱞ ᱵᱮᱝᱠ᱾ ᱚ᱾ ᱚᱸᱰᱮ ᱢᱮᱱᱟᱜ ᱞᱤᱧᱟ᱾ ᱟᱹᱰᱤ ᱱᱟᱯᱟᱭ, ᱥᱟᱨᱦᱟᱣ ᱠᱟᱛᱷᱟ᱾ ᱟᱨ ᱦᱚᱸᱜᱼᱚᱭ ᱵᱚᱱ ᱧᱮᱞᱮ ᱠᱟᱱᱟ, ᱱᱩᱭ ᱮᱱᱛᱮ ᱜᱚᱲᱚᱢ ᱠᱚᱲᱟ᱾ ᱜᱚᱲᱚᱢ ᱠᱚᱲᱟ᱾ ᱦᱮᱸ, ᱪᱮᱫ ᱞᱮᱠᱟ ᱫᱷᱩᱛᱤ ᱠᱟᱱᱟ᱾ ᱟᱹᱰᱤ ᱪᱚᱨᱚᱠ ᱵᱩᱡᱷᱟᱹᱜ ᱜᱮᱭᱟᱭ ᱛᱟᱞᱮ᱾ ᱟᱨ ᱱᱩᱭ? ᱦᱮᱸ᱾ ᱜᱚᱲᱚᱢ ᱵᱤᱴᱤ᱾ ᱚ, ᱜᱚᱲᱚᱢ ᱵᱤᱴᱤ ᱱᱩᱭ ᱵᱟᱝ? ᱦᱮᱸ᱾ ᱧᱩᱛᱩᱢ ᱞᱟᱹᱭ ᱢᱮ ᱵᱤᱴᱤ, ᱧᱩᱛᱩᱢ ᱞᱟᱹᱭ ᱢᱮ᱾ ᱧᱩᱛᱩᱢ ᱞᱟᱹᱭ ᱢᱮ᱾ ᱧᱩᱛᱩᱢ ᱞᱟᱹᱭ ᱛᱟᱢᱟ, ᱧᱩᱛᱩᱢ ᱞᱟᱹᱭ ᱢᱮ᱾ ᱥᱟᱱᱵᱤ ᱦᱟᱸᱥᱫᱟ᱾ ᱚ, ᱟᱹᱰᱤ ᱱᱟᱯᱟᱭ, ᱥᱟᱨᱦᱟᱣ ᱜᱮ᱾ ᱦᱮᱸ᱾ ᱟᱪᱪᱷᱟ, ᱟᱠᱷᱲᱟ ᱥᱮᱫ ᱵᱚ ᱪᱟᱞᱟᱜᱼᱟ, ᱟᱠᱷᱲᱟ ᱥᱮᱫ ᱪᱮᱫ ᱞᱮᱠᱟ ᱨᱟᱹᱥᱠᱟᱹ ᱨᱚᱢᱚᱡᱽ ᱦᱩᱭᱩᱜ ᱠᱟᱱᱟ, ᱚᱱᱛᱮ ᱵᱚᱱ ᱧᱮᱞᱟ, ᱪᱚᱞᱚ᱾ ᱪᱤᱝᱠᱤ ᱢᱟ ᱫᱩᱲᱩᱵ ᱮᱱ ᱛᱟᱵᱚᱱ ᱫᱚᱭ᱾ ᱮᱱᱮᱡ ᱢᱮ ᱫᱩ᱾ ᱦᱮᱸ? ᱮᱱᱮᱡ ᱢᱮ᱾ ᱢᱟᱥᱮ ᱱᱚᱛᱮ ᱠᱚᱭᱚᱜ ᱢᱮᱥᱮ᱾ ᱦᱳᱭ, ᱢᱟᱱᱮ ᱱᱩᱭ ᱵᱤᱴᱤ ᱦᱚᱸᱭ ᱪᱮᱫ ᱞᱮᱠᱟᱭ ᱨᱟᱹᱥᱠᱟᱹ ᱟᱠᱟᱱᱟ, ᱢᱟᱥᱮ᱾ ᱟᱨ ᱦᱩᱭ ᱛᱚᱨᱟ ᱢᱤᱫᱴᱟᱝ ᱦᱟᱹᱭ᱾